ᱢᱟ ᱡᱚᱦᱟᱨ᱾ ᱛᱮᱦᱮᱧ ᱟᱨ ᱢᱤᱫᱴᱟᱝ ᱵᱷᱤᱰᱤᱭᱳ ᱟᱹᱜᱩ ᱠᱟᱛᱮᱧ ᱦᱮᱡ ᱮᱱ ᱛᱟᱵᱚᱱᱟ᱾ ᱦᱟᱞᱮ ᱜᱮ ᱯᱩᱨᱩᱞᱤᱭᱟᱹ ᱡᱮᱞᱟ ᱨᱮᱱᱟᱜ ᱵᱚᱲᱡᱚᱲᱟ ᱨᱮ, ᱵᱤᱨᱵᱷᱩᱢ ᱨᱮᱱᱟᱜ ᱨᱟᱢᱯᱩᱨᱦᱟᱴ ᱨᱮ ᱟᱨ ᱵᱟᱸᱠᱩᱲᱟ ᱨᱮᱱᱟᱜ ᱯᱟᱛᱨᱚ ᱥᱟᱭᱚᱨ ᱨᱮ ᱡᱟᱦᱟᱸ ᱱᱤᱨᱜᱷᱤᱱ ᱜᱷᱚᱴᱚᱱᱟ ᱜᱷᱚᱴᱟᱣ ᱮᱱᱟ, ᱞᱟᱹᱭᱛᱮ ᱵᱟᱝ ᱯᱩᱨᱟᱹᱜᱼᱟ᱾ ᱠᱷᱟᱱ ᱮᱠᱫᱚᱢ ᱤᱧᱟᱹᱜ ᱚᱱᱛᱚᱨ ᱵᱷᱤᱛᱤᱨ ᱠᱷᱚᱱ ᱢᱤᱫᱴᱟᱝ ᱠᱟᱛᱷᱟ ᱜᱮ ᱛᱮᱦᱮᱧᱤᱧ ᱢᱮᱱᱟ, ᱱᱩᱠᱩ ᱡᱟᱦᱟᱸᱭ ᱠᱟᱞᱯᱤᱴ, ᱡᱟᱦᱟᱸᱭ ᱠᱚ ᱱᱚᱝᱠᱟᱱ ᱱᱤᱨᱜᱷᱤᱱ ᱜᱷᱚᱴᱚᱱᱟ ᱠᱚ ᱜᱷᱚᱴᱟᱣ ᱠᱟᱫᱟ, ᱱᱩᱠᱩ ᱥᱟᱥᱮᱛ ᱠᱚ ᱧᱟᱢ ᱢᱟ, ᱱᱚᱝᱠᱟᱱ ᱢᱤᱫᱴᱟᱝ ᱥᱟᱥᱮᱛ ᱠᱚ ᱧᱟᱢ ᱢᱟ, ᱡᱟᱦᱟᱸ ᱫᱚ ᱯᱚᱥᱪᱤᱢ ᱵᱟᱝᱞᱟ ᱢᱚᱛᱚ ᱫᱚ ᱵᱟᱝ, ᱜᱚᱴᱟ ᱵᱷᱟᱨᱚᱛ ᱫᱤᱥᱚᱢ ᱨᱮ ᱢᱤᱫᱴᱟᱝ ᱫᱟᱹᱭᱠᱟᱹ ᱞᱮᱠᱟ ᱠᱟᱛᱮ ᱛᱟᱦᱮᱱ ᱢᱟ, ᱡᱮ ᱤᱱᱟᱹ ᱛᱟᱭᱚᱢ ᱫᱚ ᱫᱚᱥᱟᱨ ᱱᱚᱜᱼᱚ ᱱᱚᱝᱠᱟᱱ ᱚᱯᱚᱨᱟᱫᱷ ᱥᱮ ᱠᱟᱹᱭ ᱠᱚᱨᱟᱣ ᱨᱮᱱᱟᱜ ᱦᱤᱢᱢᱚᱛ ᱚᱠᱚᱭᱟᱜ ᱦᱚᱸ ᱟᱞᱚ ᱦᱩᱭᱩᱜ ᱢᱟ᱾ ᱢᱮᱱᱠᱷᱟᱱ ᱫᱩᱠ ᱨᱮᱱᱟᱜ ᱠᱟᱛᱷᱟ ᱪᱮᱫ ᱠᱟᱱᱟ ᱯᱮ ᱵᱟᱰᱟᱭᱟ? ᱤᱧᱟᱹᱜ ᱪᱮᱫᱟᱜ ᱪᱚ ᱵᱟᱨ ᱵᱟᱨ ᱢᱚᱱᱮ ᱦᱩᱭᱩᱜ ᱠᱟᱱ ᱛᱤᱧᱟᱹ, ᱱᱩᱠᱩ ᱡᱟᱦᱟᱸᱭ ᱥᱤᱠᱠᱷᱚᱠ ᱠᱟᱱᱟ ᱠᱚ, ᱡᱟᱦᱟᱸᱭ ᱴᱤᱪᱟᱨ ᱠᱟᱱᱟ ᱠᱚ, ᱵᱚᱲᱡᱚᱲᱟ ᱦᱟᱭ ᱥᱠᱩᱞ ᱨᱮᱱ ᱦᱮᱰᱢᱟᱥᱴᱟᱨ, ᱨᱟᱢᱯᱩᱨᱦᱟᱴ ᱚᱸᱰᱮᱱᱤᱡ ᱦᱚᱸ ᱢᱤᱫᱴᱟᱝ ᱢᱟᱪᱮᱫ ᱜᱮ ᱠᱟᱱᱟᱭ᱾ ᱟᱯᱮ ᱫᱚ ᱱᱚᱜᱼᱚ ᱱᱚᱝᱠᱟᱱ ᱠᱟᱹᱨᱫᱷᱟᱹᱱᱤ ᱥᱟᱞᱟᱜ ᱪᱤᱠᱟᱹ ᱛᱮᱯᱮ ᱡᱚᱲᱟᱣ ᱮᱱᱟ? ᱱᱚᱰᱮ ᱢᱤᱫᱴᱟᱝ ᱟᱹᱰᱤ ᱢᱟᱨᱟᱝ ᱩᱭᱦᱟᱹᱨ ᱨᱮᱱᱟᱜ ᱠᱟᱛᱷᱟ ᱠᱟᱱᱟ᱾ ᱛᱟᱨ ᱢᱟᱱᱮ ᱢᱟᱹᱱᱢᱤ, ᱡᱟᱦᱟᱸᱭ ᱫᱚ ᱢᱟᱹᱱᱢᱤ ᱛᱮᱭᱟᱨ ᱨᱟᱠᱟᱵ ᱠᱚᱣᱟᱭ, ᱩᱱᱤ ᱛᱮᱦᱮᱧ ᱱᱚᱝᱠᱟᱱ ᱨᱮᱯ ᱠᱮᱥ ᱥᱟᱞᱟᱜ, ᱥᱞᱤᱞᱚᱛᱟ ᱦᱟᱹᱱᱤ ᱠᱮᱥ ᱥᱟᱞᱟᱜ ᱮ ᱡᱚᱲᱟᱜ ᱠᱟᱱᱟ᱾ ᱢᱟᱱᱮ ᱢᱚᱱᱩᱥᱥᱚᱛᱛᱚ, ᱢᱟᱹᱱᱢᱤ ᱚᱠᱟ ᱴᱷᱮᱱ ᱛᱤᱱᱟᱹᱜ ᱱᱤᱨᱜᱷᱤᱱ ᱴᱷᱟᱶ ᱨᱮᱠᱚ ᱟᱬᱜᱚ ᱪᱟᱞᱟᱜ ᱠᱟᱱᱟ, ᱱᱚᱜᱼᱚ ᱱᱚᱣᱟ ᱩᱭᱦᱟᱹᱨ ᱫᱚᱨᱠᱟᱨ᱾ ᱮᱠᱷᱚᱱ ᱧᱮᱞ ᱯᱮ, ᱢᱤᱫᱴᱟᱝ ᱠᱟᱛᱷᱟ ᱠᱚ ᱢᱮᱱᱟ ᱡᱮ ᱠᱟᱛᱷᱟ ᱚᱠᱟᱨᱮᱢ ᱵᱟᱡᱟᱜᱼᱟ, ᱚᱠᱟᱨᱮ ᱦᱟᱹᱥᱩ ᱛᱟᱦᱮᱱ ᱛᱟᱢᱟ, ᱚᱸᱰᱮ ᱜᱮ ᱟᱨᱦᱚᱸᱢ ᱵᱟᱡᱟᱜᱼᱟ᱾ ᱛᱚᱵᱮ ᱠᱟᱛᱷᱟᱴᱟᱜ ᱫᱚ ᱥᱮ ᱚᱱᱠᱟᱱ ᱠᱟᱛᱷᱟ ᱫᱚ ᱵᱟᱝ ᱠᱟᱱᱟ᱾ ᱦᱚᱭᱛᱳ ᱜᱚᱴᱟ ᱜᱮᱢ ᱵᱟᱡᱟᱜ ᱠᱟᱱᱟ, ᱢᱮᱱᱠᱷᱟᱱ ᱡᱟᱦᱟᱸ ᱨᱮ ᱫᱚᱛᱟ ᱴᱷᱟᱶ ᱢᱮᱱᱟᱜ ᱛᱟᱢᱟ, ᱚᱸᱰᱮ ᱫᱚ ᱱᱟᱥᱮᱱᱟᱜ ᱠᱷᱟᱱ ᱜᱮ ᱦᱟᱹᱥᱩ ᱠᱟᱱᱟ᱾ ᱟᱥᱚᱞᱮ ᱪᱮᱫᱟᱜ ᱱᱚᱣᱟ ᱠᱟᱛᱷᱟᱧ ᱢᱮᱱᱫᱟ? ᱱᱚᱣᱟ ᱠᱟᱛᱷᱟ ᱱᱚᱣᱟ ᱠᱷᱟᱹᱛᱤᱨ ᱛᱮᱜᱤᱧ ᱢᱮᱱᱫᱟ, ᱟᱵᱚ ᱡᱟᱦᱟᱸ ᱯᱚᱥᱪᱤᱢ ᱵᱟᱝᱞᱟ ᱨᱮ ᱢᱮᱱᱟᱜ ᱵᱚᱱᱟ, ᱱᱚᱣᱟ ᱯᱚᱥᱪᱤᱢ ᱵᱟᱝᱞᱟ ᱨᱮ 2012 ᱥᱟᱞ ᱠᱷᱚᱱ ᱡᱩᱫᱤ ᱵᱚᱱ ᱩᱭᱦᱟᱹᱨ ᱤᱫᱤᱭᱟ, ᱯᱩᱨᱟᱹ ᱯᱚᱥᱪᱤᱢ ᱵᱟᱝᱞᱟ ᱜᱮ ᱱᱚᱝᱠᱟᱱ ᱜᱷᱚᱴᱚᱱᱟ ᱛᱮ ᱪᱷᱟᱨᱟᱣ ᱟᱠᱟᱱᱟ᱾ 2012 ᱥᱟᱞ ᱨᱮ ᱢᱤᱫᱴᱟᱝ ᱜᱷᱚᱴᱚᱱᱟ ᱜᱷᱚᱴᱟᱣ ᱞᱮᱱᱟ, ᱯᱟᱨᱠ ᱥᱴᱨᱤᱴ ᱠᱟᱱᱰᱚ᱾ 2013 ᱥᱟᱞ ᱨᱮ ᱠᱟᱢᱫᱩᱱᱤ, ᱡᱟᱦᱟᱸ ᱫᱚ ᱜᱚᱴᱟ ᱯᱚᱥᱪᱤᱢ ᱵᱟᱝᱞᱟ ᱫᱚ ᱪᱮᱫᱟᱜ, ᱵᱷᱟᱨᱚᱛ ᱫᱤᱥᱚᱢ ᱨᱮ ᱟᱞᱳᱲᱚᱱ ᱛᱮᱭᱟᱨ ᱞᱮᱫ ᱛᱟᱦᱮᱸᱫ, ᱨᱮᱯ ᱠᱮᱥ, ᱜᱮᱝ ᱨᱮᱯ᱾ ᱛᱟᱨᱯᱚᱨᱮ ᱢᱚᱫᱽᱫᱷᱚᱢ ᱜᱨᱟᱢ, 2013 ᱥᱟᱞ ᱨᱮᱱᱟᱜ ᱢᱚᱫᱽᱫᱷᱚᱢ ᱜᱨᱟᱢ᱾ 2014 ᱥᱟᱞ ᱨᱮ ᱡᱟᱫᱚᱵᱯᱩᱨ ᱤᱭᱩᱱᱤᱵᱷᱟᱨᱥᱤᱴᱤ ᱨᱮᱦᱚᱸ ᱢᱤᱫᱴᱟᱝ ᱥᱤᱞᱚᱛᱟᱦᱟᱹᱱᱤ ᱨᱮᱱᱟᱜ ᱠᱮᱥ ᱜᱷᱚᱴᱟᱣ ᱞᱮᱱᱟ, ᱚᱱᱟ ᱦᱚᱸ ᱦᱩᱞᱟᱹ ᱪᱚᱢᱠᱟᱣ ᱛᱮᱭᱟᱨ ᱞᱮᱫ ᱛᱟᱦᱮᱸᱫ᱾ ᱱᱚᱝᱠᱟ ᱠᱟᱛᱮ ᱵᱟᱢᱚᱱ ᱜᱷᱟᱴᱟ, ᱥᱚᱱᱫᱮᱥᱠᱷᱟᱞᱤ, ᱢᱟᱨᱟᱛᱛᱚᱠ ᱢᱤᱫᱴᱟᱝ ᱜᱷᱚᱴᱚᱱᱟ, ᱦᱟᱸᱥᱠᱷᱟᱞᱤ, 13-14 ᱵᱚᱪᱷᱚᱨ ᱨᱮᱱ ᱠᱩᱲᱤ ᱜᱤᱫᱽᱨᱟᱹ ᱨᱮᱯ᱾ ᱦᱟᱞᱮ ᱜᱮ ᱡᱟᱦᱟᱸ ᱵᱚᱱ ᱧᱮᱞ ᱟᱠᱟᱫᱟ, ᱚᱱᱟ ᱫᱚ ᱦᱩᱭᱩᱜ ᱠᱟᱱᱟ 2024 ᱥᱟᱞ ᱨᱮ ᱟᱨᱡᱤ ᱠᱚᱨ ᱨᱮᱱᱟᱜ ᱜᱷᱚᱴᱚᱱᱟ᱾ ᱚᱱᱟ ᱥᱟᱨᱟ ᱯᱨᱤᱛᱷᱤᱵᱤ ᱟᱞᱳᱲᱚᱱᱮ ᱛᱮᱭᱟᱨ ᱞᱮᱫᱟ, ᱥᱩᱫᱷᱩ ᱯᱚᱥᱪᱤᱢ ᱵᱟᱝᱞᱟ ᱢᱚᱛᱚ ᱫᱚ ᱵᱟᱝ, ᱜᱚᱴᱟ ᱵᱷᱟᱨᱚᱛ ᱫᱤᱥᱚᱢ, ᱜᱚᱴᱟ ᱫᱷᱟᱹᱨᱛᱤ ᱯᱩᱨᱤ᱾ ᱤᱝᱞᱮᱱᱰ ᱨᱮ, ᱟᱢᱮᱨᱤᱠᱟ ᱨᱮᱦᱚᱸ ᱱᱚᱣᱟ ᱞᱟᱹᱭᱛᱮ ᱢᱳᱢᱵᱟᱛᱤ ᱢᱤᱪᱷᱤᱞ ᱠᱚ ᱠᱚᱨᱟᱣ ᱟᱠᱟᱫᱟ᱾ ᱢᱮᱱᱠᱷᱟᱱ ᱵᱤᱥᱚᱭᱴᱟᱜ ᱫᱚ ᱱᱚᱣᱟ ᱠᱟᱱᱟ ᱡᱮ ᱱᱚᱣᱟ ᱵᱟᱝᱞᱟ ᱨᱮ ᱱᱚᱜᱼᱚ ᱱᱚᱣᱟ ᱡᱮ ᱜᱷᱚᱴᱚᱱᱟ ᱠᱚ ᱜᱷᱚᱴᱟᱣ ᱮᱱᱟ, ᱱᱚᱣᱟ ᱨᱮ ᱥᱟᱥᱮᱛ ᱪᱤᱞᱤ ᱦᱚᱸ ᱵᱟᱠᱚ ᱧᱟᱢ ᱟᱠᱟᱫᱟ᱾ ᱟᱵᱚ ᱪᱮᱛᱟᱱ ᱨᱮᱜᱮ, ᱟᱹᱫᱤᱵᱟᱹᱥᱤ ᱠᱚ ᱥᱮ ᱥᱟᱱᱛᱟᱲ ᱦᱚᱲ ᱪᱮᱛᱟᱱ ᱨᱮᱜᱮ ᱱᱚᱝᱠᱟᱱ ᱜᱷᱚᱴᱚᱱᱟ ᱜᱷᱚᱴᱟᱜ ᱠᱟᱱᱟ, ᱱᱚᱣᱟ ᱫᱚ ᱵᱟᱝ᱾ ᱵᱚᱨᱚᱝ ᱱᱚᱰᱮ ᱢᱤᱫᱴᱟᱝ ᱠᱟᱛᱷᱟ ᱞᱟᱹᱭ ᱜᱟᱱᱚᱜᱼᱟ, ᱯᱚᱡᱮᱴᱤᱵᱷ ᱫᱤᱠ ᱡᱟᱦᱟᱸ ᱠᱟᱱᱟ, ᱚᱱᱟ ᱫᱚ ᱟᱵᱚ ᱫᱚ ᱱᱤᱛ ᱦᱚᱸ ᱱᱚᱝᱠᱟᱱ ᱢᱤᱫᱴᱟᱝ ᱴᱷᱟᱶ ᱨᱮ ᱢᱮᱱᱟᱜ ᱵᱚᱱᱟ, ᱡᱮ ᱠᱟᱛᱷᱟᱭ ᱟᱵᱚ ᱵᱚᱱ ᱨᱚᱲ ᱫᱟᱨᱟᱢ ᱫᱟᱲᱮᱭᱟᱜ ᱠᱟᱱᱟ᱾ ᱢᱮᱱᱠᱷᱟᱱ ᱫᱤᱠᱩ ᱦᱚᱯᱚᱱ ᱠᱚᱫᱚ ᱥᱮ, ᱟᱨᱡᱤ ᱠᱚᱨ ᱡᱩᱫᱤ ᱵᱚᱱ ᱵᱟᱫ ᱜᱚᱫ ᱠᱟᱜᱼᱟ ᱥᱮ, ᱡᱩᱫᱤ ᱡᱟᱦᱟᱸᱭ ᱨᱟᱡᱽᱟᱹᱨᱤ ᱫᱚᱞᱟᱜ ᱪᱟᱭᱞᱚᱢ ᱵᱟᱠᱚ ᱥᱟᱵᱚᱜᱼᱟ, ᱯᱨᱚᱛᱤᱵᱟᱫ ᱞᱮᱠᱟᱱ ᱫᱟᱲᱮ ᱦᱚᱸ ᱥᱮ ᱠᱚ ᱟᱫ ᱤᱫᱤ ᱠᱮᱫᱟ᱾ ᱠᱟᱨᱚᱱ ᱥᱟᱢᱟᱡᱤᱠ ᱥᱚᱝᱜᱚᱴᱷᱚᱱ ᱫᱚ ᱱᱚᱣᱟ ᱴᱷᱟᱶ ᱨᱮ ᱵᱟᱹᱱᱩᱜ ᱠᱚᱣᱟ᱾ ᱟᱨᱡᱤ ᱠᱚᱨ ᱨᱮᱱᱟᱜ ᱜᱷᱚᱴᱚᱱᱟ ᱨᱮᱱᱟᱜ ᱵᱷᱤᱛᱤᱨ ᱨᱮᱦᱚᱸ ᱠᱤᱱᱛᱩ ᱨᱟᱡᱽᱟᱹᱨᱤ ᱛᱟᱦᱮᱸ ᱠᱟᱱᱟ, ᱡᱟᱦᱟᱸ ᱠᱷᱟᱹᱛᱤᱨ ᱛᱮ ᱮᱱᱦᱚᱸ ᱯᱨᱚᱛᱤᱵᱟᱫ, ᱯᱨᱚᱛᱤᱨᱳᱫᱷ, ᱡᱟᱦᱟᱸ ᱨᱚᱲ ᱫᱟᱨᱟᱢ ᱡᱟᱦᱟᱸ ᱠᱟᱛᱷᱟ, ᱚᱱᱟ ᱠᱚ ᱜᱷᱚᱴᱟᱣ ᱞᱮᱱ ᱛᱟᱦᱮᱸᱫ᱾ ᱢᱮᱱᱠᱷᱟᱱ ᱱᱤᱛᱚᱜ ᱥᱮ ᱵᱟᱹᱭ ᱵᱟᱹᱭᱛᱮ, ᱵᱟᱹᱭ ᱵᱟᱹᱭᱛᱮ ᱫᱤᱠᱩ ᱦᱚᱯᱚᱱ ᱠᱚᱫᱚ ᱱᱚᱣᱟ ᱯᱨᱚᱛᱤᱵᱟᱫ ᱯᱨᱚᱛᱤᱨᱳᱫᱷ ᱠᱟᱛᱷᱟ ᱦᱚᱸᱠᱚ ᱟᱫ ᱤᱫᱤᱭᱮᱫᱟ᱾ ᱪᱮᱫᱟᱜ? ᱮᱠᱞᱟ ᱛᱟᱦᱮᱱ ᱦᱚᱲ ᱠᱷᱟᱱ ᱱᱚᱜᱼᱚ ᱱᱚᱣᱟ ᱴᱷᱟᱶ ᱨᱮ ᱦᱩᱜᱼᱩ ᱱᱩᱠᱩ ᱦᱚᱲ ᱜᱮ ᱛᱮᱦᱮᱧ ᱯᱚᱱᱚᱛ ᱠᱚ ᱪᱟᱹᱞᱩᱭᱮᱫᱟ, ᱫᱤᱥᱚᱢ ᱠᱚ ᱪᱟᱹᱞᱩᱭᱮᱫᱟ᱾ ᱱᱩᱜᱼᱩ ᱱᱩᱠᱩ ᱦᱚᱲ ᱢᱤᱫ ᱦᱚᱲᱮ ᱠᱟᱹᱭ ᱞᱮᱠᱷᱟᱱ ᱩᱱᱤ ᱥᱟᱥᱮᱛᱮ ᱧᱟᱢᱟ, ᱱᱚᱜᱼᱚ ᱱᱚᱣᱟ ᱠᱟᱛᱷᱟ ᱩᱭᱦᱟᱹᱨ ᱦᱚᱸ ᱥᱮ ᱚᱠᱟ ᱠᱚᱴᱷᱮᱱ ᱪᱚ ᱪᱮᱫ ᱞᱮᱠᱟ ᱪᱚ ᱟᱹᱭᱠᱟᱹᱜ ᱠᱟᱱᱟ, ᱢᱟᱱᱮ ᱦᱟᱦᱟᱲᱟ ᱜᱮ᱾ ᱦᱟᱦᱟᱲᱟ ᱠᱟᱛᱷᱟ ᱠᱟᱱᱟ ᱱᱚᱣᱟ ᱠᱚᱫᱚ, ᱦᱟᱦᱟᱲᱟ ᱠᱟᱛᱷᱟ᱾ ᱢᱤᱫᱴᱟᱝ ᱜᱷᱚᱴᱚᱱ ᱟᱨᱦᱚᱸ ᱡᱟᱦᱟᱸ ᱫᱚ ᱤᱧᱮ ᱦᱟᱦᱟᱲᱟ ᱦᱚᱪᱚ ᱠᱟᱫᱤᱧᱟ, ᱛᱮᱦᱮᱧᱟᱜ ᱱᱚᱜᱼᱚ ᱱᱚᱣᱟ ᱜᱷᱚᱴᱚᱱ ᱨᱮᱜᱮ ᱦᱟᱸᱜ ᱠᱟᱹᱴᱤᱡ ᱤᱧ ᱨᱚᱲ ᱫᱟᱨᱟ ᱠᱟᱜ ᱠᱟᱱᱟ᱾ ᱟᱵᱚ ᱪᱮᱛᱟᱱ ᱨᱮ ᱡᱟᱦᱟᱸ ᱱᱟᱦᱟᱪᱟᱨ ᱠᱚ ᱪᱟᱞᱟᱜ ᱠᱟᱱᱟ, ᱦᱚᱸᱜᱼᱚᱭ ᱡᱮ ᱨᱮᱯ ᱠᱮᱥ, ᱥᱤᱞᱤᱞᱚᱛᱟᱦᱟᱹᱱᱤ, ᱱᱚᱣᱟ ᱠᱚ, ᱚᱱᱟ ᱥᱟᱶ ᱥᱟᱶᱛᱮ ᱮᱲᱮ ᱵᱷᱩᱲᱩᱡ, ᱱᱚᱜᱼᱚᱭ ᱡᱮ ᱯᱷᱮᱠ ST ᱞᱟᱹᱭᱛᱮ ᱛᱮᱦᱮᱧ ᱢᱟᱨᱟᱛᱛᱚᱠ ᱟᱸᱫᱳᱲ ᱛᱮᱭᱟᱨᱚᱜ ᱠᱟᱱᱟ᱾ ᱮᱠᱷᱚᱱ ᱥᱳᱥᱟᱞ ᱢᱤᱰᱤᱭᱟ ᱨᱮ ᱢᱤᱫᱴᱟᱝ ᱟᱹᱰᱤ ᱪᱮᱦᱨᱟ ᱠᱟᱛᱮ ᱠᱚ ᱮᱢ ᱟᱠᱟᱫᱟ ᱵᱮᱥ ᱠᱤᱪᱷᱩ ᱜᱷᱚᱴᱚᱱᱟ, ᱚᱱᱟᱜᱮ ᱠᱟᱹᱴᱤᱡ ᱟᱯᱮ ᱥᱟᱢᱟᱝ ᱨᱮ ᱠᱟᱹᱴᱤᱡ ᱤᱧ ᱥᱟᱵ ᱨᱟᱠᱟᱵ ᱫᱟ ᱦᱟᱸᱜ᱾ ᱟᱥᱚᱞ ᱠᱟᱛᱷᱟ ᱦᱩᱭᱩᱜ ᱠᱟᱱᱟ, ᱱᱚᱣᱟ ᱜᱷᱚᱴᱚᱱᱟ ᱠᱚᱫᱚ ᱜᱷᱚᱴᱟᱜᱼᱟ᱾ ᱢᱟᱹᱱᱢᱤ ᱛᱤᱱ ᱫᱤᱱ ᱠᱚ ᱛᱟᱦᱮᱱᱟ ᱩᱱ ᱫᱤᱱ, ᱢᱮᱱᱠᱷᱟᱱ ᱱᱚᱣᱟ ᱵᱤᱨᱩᱫᱽ ᱨᱮ ᱨᱟᱥᱴᱨᱚ ᱪᱮᱫ ᱮ ᱪᱤᱠᱟᱹᱭᱮᱫᱟ, ᱱᱚᱣᱟ ᱦᱩᱭᱩᱜ ᱠᱟᱱᱟ ᱧᱮᱞ ᱛᱮᱱᱟᱜ ᱠᱟᱛᱷᱟ᱾ ᱨᱟᱥᱴᱨᱚ ᱱᱚᱣᱟ ᱵᱚᱱᱫᱚ ᱠᱟᱜ ᱞᱟᱹᱜᱤᱫ, ᱱᱚᱣᱟ ᱪᱟᱵᱟ ᱜᱤᱰᱤ ᱠᱟᱜ ᱞᱟᱹᱜᱤᱫ ᱪᱮᱫ ᱵᱮᱵᱚᱥᱛᱷᱟᱭ ᱦᱟᱛᱟᱣ ᱮᱫᱟ, ᱱᱚᱣᱟ ᱦᱩᱭᱩᱜ ᱠᱟᱱᱟ ᱧᱮᱞ ᱛᱮᱱᱟᱜ ᱠᱟᱛᱷᱟ᱾ ᱤᱧᱟᱹᱜ ᱵᱷᱤᱛᱤᱨ ᱠᱷᱚᱱ, ᱤᱧᱟᱹᱜ ᱚᱱᱛᱚᱨ ᱵᱷᱤᱛᱤᱨ ᱠᱷᱚᱱ ᱪᱮᱫᱟᱜ ᱪᱚ ᱵᱟᱨ ᱵᱟᱨ ᱢᱤᱫᱴᱟᱝ ᱠᱟᱛᱷᱟᱭ ᱢᱮᱱᱟ ᱡᱮ ᱨᱟᱥᱴᱨᱚ ᱡᱩᱫᱤ ᱢᱚᱱᱮᱭᱟᱭ ᱥᱮ, 1 ᱥᱮᱠᱮᱱᱰ ᱦᱚᱸ ᱥᱚᱢᱚᱭ ᱵᱟᱝ ᱞᱟᱜᱟᱜᱼᱟ ᱱᱚᱣᱟ ᱠᱚ ᱵᱚᱱᱫᱚ ᱨᱮᱱᱟᱜ᱾ ᱢᱮᱱᱠᱷᱟᱱ ᱪᱮᱫᱟᱜ ᱪᱚ ᱤᱧᱟᱹᱜ ᱱᱚᱜᱼᱚ ᱱᱚᱣᱟ ᱠᱟᱛᱷᱟ ᱥᱮ ᱵᱟᱝ ᱩᱭᱦᱟᱹᱨᱚᱜ ᱠᱟᱱᱟ᱾ ᱟᱵᱚ ᱥᱟᱢᱟᱡᱤᱠ ᱥᱚᱝᱜᱚᱴᱷᱚᱱ ᱠᱚ ᱛᱤᱱᱟᱹᱜ ᱮᱢ ᱫᱟᱹᱲ ᱟᱹᱪᱩᱨᱚᱜᱼᱟ? ᱛᱮᱦᱮᱧ ᱢᱟᱹᱡᱷᱤ ᱯᱟᱨᱜᱟᱱᱟ ᱢᱚᱦᱚᱞ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ, ᱱᱩᱠᱩ ᱠᱚ ᱡᱟᱦᱟᱸᱭ ᱡᱟᱦᱟᱸ ᱞᱮᱠᱟᱱ ᱫᱟᱲᱮ ᱢᱮᱱᱟᱜ ᱛᱟᱠᱚᱣᱟ, ᱯᱩᱨᱩᱞᱤᱭᱟᱹ ᱨᱮ, ᱨᱟᱢᱯᱩᱨᱦᱟᱴ ᱨᱮ, ᱯᱟᱛᱨᱚ ᱥᱟᱭᱚᱨ ᱨᱮ, ᱱᱩᱠᱩ ᱠᱚ ᱛᱮᱦᱮᱧ ᱠᱚ ᱞᱟᱹᱲᱦᱟᱹᱭ ᱠᱟᱫᱟ, ᱯᱨᱚᱛᱤᱨᱳᱫᱷ ᱟᱠᱟᱫᱟ ᱠᱚ, ᱯᱨᱚᱛᱤᱵᱟᱫ ᱟᱠᱟᱫᱟ ᱠᱚ, ᱚᱱᱟ ᱠᱷᱟᱹᱛᱤᱨ ᱛᱮᱫᱚ ᱥᱟᱨᱦᱟᱣ᱾ ᱢᱮᱱᱠᱷᱟᱱ ᱢᱤᱫᱴᱟᱝ ᱜᱚᱵᱷᱢᱮᱱᱴ ᱡᱩᱫᱤ ᱪᱮᱫ ᱦᱚᱸ ᱵᱟᱭ ᱪᱤᱠᱟᱹᱭᱟ, ᱢᱤᱫᱴᱟᱝ ᱜᱚᱵᱷᱢᱮᱱᱴ ᱨᱮᱱ ᱯᱩᱞᱤᱥ, SDO, DM, SP ᱪᱮᱫ ᱦᱚᱸ ᱡᱩᱫᱤ ᱵᱟᱠᱚ ᱪᱤᱠᱟᱹᱭᱟ, ᱟᱢᱟᱜ ᱯᱚᱠᱮᱴ ᱨᱮᱱᱟᱜ ᱯᱩᱭᱥᱟᱹ ᱠᱷᱚᱨᱪᱟ ᱠᱟᱛᱮ ᱟᱢ ᱛᱤᱱ ᱫᱤᱱᱮᱢ ᱠᱟᱢᱥᱟᱣ ᱟᱹᱪᱩᱨ ᱫᱟᱲᱮᱭᱟᱜᱼᱟ? ᱱᱚᱣᱟ ᱫᱚ ᱠᱷᱮᱞ ᱪᱟᱞᱟᱜ ᱠᱟᱱᱟ᱾ ᱚᱱᱟ ᱪᱮᱛᱟᱱ ᱨᱮ ᱟᱵᱚᱨᱮᱱ MLA, MP, ᱱᱩᱠᱩ ᱫᱚ ᱚᱥᱚᱦᱟᱭ, ᱵᱳᱵᱟ, ᱠᱟᱞᱟ, ᱱᱩᱠᱩ ᱫᱚ ᱵᱟᱠᱚ ᱨᱚᱲ ᱫᱟᱲᱮᱭᱟᱜᱼᱟ᱾ ᱟᱠᱚᱨᱮᱱ ᱢᱟᱹᱞᱤᱠ ᱛᱤᱱ ᱵᱷᱳᱨ ᱵᱟᱠᱚ ᱢᱮᱛᱟ ᱠᱚᱣᱟ, ᱱᱩᱠᱩ ᱫᱚ ᱵᱟᱠᱚ ᱨᱚᱲ ᱫᱟᱲᱮᱭᱟᱜᱼᱟ᱾ ᱱᱩᱠᱩ ᱪᱮᱛᱟᱱ ᱨᱮ ᱜᱟᱨᱡᱟᱣ ᱠᱟᱛᱮ ᱠᱳᱱᱳ ᱞᱟᱵᱷ ᱵᱟᱹᱱᱩᱜᱼᱟ᱾ ᱤᱧᱟᱹᱜ ᱢᱚᱱᱮ ᱦᱩᱭᱩᱜ ᱠᱟᱱ ᱛᱤᱧᱟᱹ ᱱᱚᱣᱟ ᱜᱮ ᱟᱨᱠᱤ᱾ ᱠᱷᱟᱱ ᱧᱮᱞ ᱛᱟᱵᱚᱱ ᱯᱮ, ᱢᱤᱫᱴᱟᱝ ᱦᱟᱸᱜ ᱡᱟᱦᱟᱸ ᱠᱟᱛᱷᱟᱧ ᱢᱮᱱᱮᱫ ᱛᱟᱦᱮᱸᱫ, ᱥᱚᱨᱤ, ᱞᱟᱹᱭ ᱫᱟᱠᱚ ᱱᱚᱝᱠᱟ, ᱟᱹᱰᱤ ᱪᱮᱦᱨᱟ ᱠᱚ ᱮᱢ ᱠᱟᱫᱟ, ᱱᱚᱣᱟ ᱦᱟᱸᱜ ᱯᱮ ᱧᱮᱞ ᱛᱟᱵᱚᱱᱟ, ᱫᱟ ᱱᱚᱠᱚᱞ ᱵᱷᱳᱴᱟᱨ ᱠᱟᱨᱰ᱾ ᱳᱭᱮᱥᱴ ᱵᱮᱝᱜᱚᱞ ᱨᱮ ᱢᱟᱱᱮ ᱦᱟᱡᱟᱨ ᱠᱷᱚᱱ ᱞᱟᱠᱷ ᱥᱮᱫ ᱪᱟᱞᱟᱣ ᱠᱟᱱᱟ᱾ ᱱᱚᱣᱟ ᱫᱚ ᱤᱧᱟᱹᱜ ᱠᱟᱛᱷᱟ ᱠᱚᱫᱚ ᱵᱟᱝ ᱠᱟᱱᱟ ᱛᱚ᱾ ᱱᱚᱠᱚᱞ ᱟᱫᱷᱟᱨ card, ration card, birth certificate, ᱮᱢᱚᱱ ᱪᱮᱫ ᱠᱞᱤᱱᱤᱠ ᱠᱚᱦᱚᱸ, ᱟᱢ ᱡᱟᱦᱟᱸᱨᱮ ᱴᱨᱤᱴᱢᱮᱱᱴ ᱮᱢ ᱪᱟᱞᱟᱜᱼᱟ ᱨᱩᱣᱟᱹ ᱦᱟᱹᱥᱩ ᱞᱮᱱᱠᱷᱟᱱᱮᱢ, ᱩᱱᱤ ᱰᱟᱠᱛᱟᱨ, ᱚᱱᱟ ᱠᱞᱤᱱᱤᱠ ᱡᱮ ᱯᱟᱥ ᱠᱚᱨᱟ ᱠᱞᱤᱱᱤᱠ ᱠᱟᱱᱟᱭ ᱥᱮ ᱵᱟᱝ ᱠᱟᱱᱟᱭ, ᱱᱚᱣᱟ ᱦᱚᱸ ᱩᱭᱦᱟᱹᱨ ᱛᱮᱱᱟᱜ ᱠᱟᱛᱷᱟ ᱠᱟᱱᱟ᱾ ᱟᱢᱮᱢ ᱪᱟᱞᱟᱜᱼᱟ ᱢᱟᱱᱮ ᱟᱢ ᱜᱩᱡᱩᱜ ᱮᱢ ᱪᱟᱞᱟᱜᱼᱟ᱾ ᱱᱚᱣᱟ ᱨᱮᱱ ᱦᱟᱜ ᱨᱮᱱ ᱦᱩᱜ ᱨᱮᱱ ᱪᱤᱞᱤ ᱦᱚᱲ ᱦᱚᱸ ᱵᱟᱹᱪᱩᱜ ᱠᱚᱣᱟ᱾ ᱱᱚᱣᱟ ᱦᱩᱭᱩᱜ ᱠᱟᱱᱟ ᱟᱥᱪᱚᱨᱡᱚ ᱠᱟᱛᱷᱟ᱾ ᱚᱠᱚᱭᱮ ᱧᱮᱞ ᱠᱚᱣᱟ? ᱚᱠᱚᱭᱟᱜ ᱫᱟᱭᱤᱛᱛᱚ ᱠᱟᱱᱟ ᱱᱚᱣᱟ ᱠᱚ ᱧᱮᱞ ᱨᱮᱱᱟᱜ? ᱢᱤᱫᱴᱟᱝ ᱨᱟᱥᱴᱨᱚ᱾ ᱚᱱᱟ ᱥᱟᱶ ᱥᱟᱶ ᱛᱮᱵᱚᱱ ᱧᱮᱞ ᱢᱟ ᱱᱚᱜᱼᱚᱭ ᱡᱮ ᱵᱷᱩᱣᱟᱹ IAS ᱠᱚ ᱧᱟᱢ ᱟᱠᱟᱱᱟ ᱱᱚᱰᱮ᱾ ᱵᱩᱡᱷᱟᱹᱣ ᱫᱟᱲᱮᱭᱟᱜ ᱠᱟᱱᱟ ᱯᱮ? IAS, IPS, ᱵᱷᱩᱣᱟᱹ ᱰᱟᱠᱛᱟᱨ, ᱵᱷᱩᱣᱟᱹ ᱯᱩᱞᱤᱥ, ᱵᱷᱩᱣᱟᱹ ᱢᱟᱪᱮᱫ ᱠᱚ ᱟᱨ ᱵᱷᱩᱣᱟᱹ ᱚᱯᱷᱤᱥᱟᱨ ᱯᱨᱚᱪᱩᱨ᱾ ᱪᱤᱠᱟᱹᱛᱮ ᱱᱩᱠᱩ ᱠᱚᱫᱚ ᱠᱚ ᱛᱮᱭᱟᱨᱚᱜ ᱠᱟᱱᱟ? ᱟᱢᱟᱜ ᱡᱩᱫᱤ ᱡᱷᱚᱛᱚᱣᱟᱜ ᱜᱮ ᱯᱷᱮᱠ ᱦᱩᱭᱩᱜᱼᱟ, ᱚᱱᱟ ᱯᱚᱱᱚᱛ ᱨᱮ ᱵᱳᱜᱮ ᱦᱩᱭ ᱨᱮᱱᱟᱜ ᱪᱮᱫ ᱟᱨ ᱛᱟᱦᱮᱸ ᱫᱟᱲᱮᱭᱟᱜᱼᱟ ᱢᱟᱥᱮ? ᱱᱚᱜᱼᱚᱭ ᱡᱮ ᱢᱤᱫᱴᱟᱝ ᱠᱟᱛᱷᱟ ᱵᱟᱠᱚ ᱢᱮᱱᱟ, ᱟᱨᱮ ᱵᱟᱠᱷᱳᱞ ᱨᱮ ᱡᱚᱠᱷᱚᱱ ᱥᱮᱸᱜᱮᱞ ᱫᱷᱚᱨᱟᱜᱼᱟ ᱥᱮ, ᱚᱱᱟ ᱵᱚᱸᱜᱟ ᱚᱲᱟᱜ ᱠᱟᱱᱟ ᱢᱮᱱᱛᱮ ᱚᱱᱟ ᱫᱚ ᱵᱟᱫ ᱛᱟᱦᱮᱱᱟ, ᱱᱚᱝᱠᱟᱱ ᱠᱳᱱᱳ ᱠᱟᱛᱷᱟ ᱵᱟᱝ ᱠᱟᱱᱟ᱾ ᱚᱱᱟ ᱡᱮ ᱯᱷᱮᱠ ST ᱛᱮᱭᱟᱨᱚᱜ ᱠᱟᱱᱟ ᱦᱟᱡᱟᱨ ᱦᱟᱡᱟᱨ, ᱪᱮᱫᱟᱜ? ᱡᱷᱚᱛᱚ ᱜᱮ ᱡᱩᱫᱤ ᱯᱷᱮᱠ ᱠᱟᱱ ᱠᱷᱟᱱ ᱠᱚ ᱱᱚᱰᱮ, ᱛᱟᱦᱞᱮ ᱯᱷᱮᱠ ST ᱟᱞᱟᱫᱟ ᱠᱟᱨᱛᱮ ᱚᱱᱟ ᱫᱚ ᱚᱨᱤᱡᱤᱱᱟᱞ ᱛᱮᱭᱟᱨᱚᱜᱼᱟ, ᱱᱚᱣᱟ ᱠᱤ ᱠᱳᱱᱳ ᱠᱟᱛᱷᱟ ᱦᱩᱭ ᱫᱟᱲᱮᱭᱟᱜᱼᱟ? ᱱᱚᱜᱼᱚ ᱱᱚᱰᱮ ᱩᱭᱦᱟᱹᱨ ᱫᱚᱨᱠᱟᱨ ᱛᱟᱵᱚᱱ᱾ ᱟᱵᱚᱣᱟᱜ ᱞᱟᱹᱲᱦᱟᱹᱭ ᱚᱠᱟ ᱴᱷᱮᱱ ᱵᱚᱱ ᱤᱫᱤ ᱦᱚᱴᱚ ᱠᱟᱜ ᱠᱷᱟᱱ, ᱚᱠᱟ ᱡᱟᱭᱜᱟ ᱨᱮ ᱛᱮᱦᱮᱧ ᱟᱵᱚ ᱵᱚᱱ ᱞᱟᱹᱲᱦᱟᱹᱭ ᱞᱮᱠᱷᱟᱱ ᱱᱚᱜᱼᱚ ᱱᱚᱣᱟ ᱠᱚ ᱚᱱᱛᱚᱛᱚ ᱯᱚᱠᱠᱷᱮ ᱥᱩᱫᱷᱩ ᱥᱟᱱᱛᱟᱲᱟᱜ ᱥᱩᱢᱩᱝ ᱫᱚ ᱵᱟᱝ, ᱟᱹᱫᱤᱵᱟᱹᱥᱤᱭᱟᱜ ᱥᱩᱢᱩᱝ ᱫᱚ ᱵᱟᱝ, ᱢᱤᱫᱴᱟᱝ ᱯᱚᱱᱚᱛ ᱦᱚᱸ ᱟᱹᱨᱩ ᱯᱷᱮᱨᱟᱣ ᱨᱮᱱᱟᱜ ᱢᱤᱫᱴᱟᱝ ᱫᱤᱥᱟᱹ ᱵᱚᱱ ᱩᱫᱩᱜ ᱫᱟᱲᱮᱭᱟᱭᱟ᱾ ᱟᱨ ᱵᱟᱝᱠᱷᱟᱱ ᱟᱢ ᱡᱟᱦᱟᱸ ᱨᱮᱢ ᱛᱟᱦᱮᱱ ᱠᱟᱱᱟ, ᱚᱱᱟᱜᱮ ᱡᱩᱫᱤ ᱵᱷᱩᱛᱟᱹᱦᱟ ᱦᱩᱭᱩᱜᱼᱟ, ᱟᱢ ᱚᱸᱰᱮ ᱛᱤᱥ ᱦᱚᱸ ᱢᱚᱡᱽ ᱵᱟᱢ ᱛᱟᱦᱮᱸ ᱫᱟᱲᱮᱭᱟᱜᱼᱟ᱾ ᱱᱚᱣᱟ ᱫᱚ ᱤᱧᱟᱹᱜ ᱵᱮᱠᱠᱷᱟ, ᱤᱧᱟᱹᱜ ᱵᱤᱥᱞᱮᱥᱚᱱ ᱠᱟᱱᱟ, ᱤᱧᱟᱹᱜ ᱩᱭᱦᱟᱹᱨ ᱠᱟᱱ ᱛᱤᱧᱟ᱾ ᱢᱟ ᱦᱟᱸᱜ ᱧᱮᱞ ᱯᱮ, ᱵᱟᱹᱭ ᱵᱟᱹᱭ ᱛᱮ ᱟᱵᱚᱣᱟᱜ ᱢᱟᱭᱤᱱᱰ ᱪᱮᱫ ᱞᱮᱠᱟ ᱴᱨᱟᱱᱥᱯᱷᱟᱨᱚᱜ ᱠᱟᱱ ᱛᱟᱵᱚᱱᱟ᱾ ᱱᱚᱜᱼᱚᱭ ᱡᱮ ᱢᱤᱫ ᱜᱷᱟᱹᱲᱤ ᱱᱩᱱᱟᱹᱜ ᱨᱮᱯ ᱠᱮᱥ ᱨᱮᱱᱟᱜ ᱠᱟᱛᱷᱟᱧ ᱢᱮᱱ ᱠᱮᱫᱟ ᱥᱮ, ᱱᱚᱰᱮᱱ ᱢᱩᱠᱷᱤᱭᱟᱹ ᱢᱚᱱᱛᱨᱤ ᱟᱯᱮ ᱡᱩᱫᱤ ᱯᱮ ᱩᱭᱦᱟᱹᱨ ᱛᱟᱵᱚᱱᱟ, ᱢᱮᱱ ᱟᱠᱟᱫᱟᱭ ᱱᱚᱣᱟ ᱠᱚᱫᱚ ᱪᱷᱳᱴᱳ ᱜᱷᱚᱴᱚᱱᱟ ᱠᱟᱱᱟ᱾ ᱢᱮᱱ ᱟᱠᱟᱫᱟᱭ ᱱᱩᱭ ᱠᱩᱲᱤ ᱜᱤᱫᱽᱨᱟᱹ ᱫᱚ ᱱᱚᱥᱴᱚ ᱠᱩᱲᱤ ᱜᱤᱫᱽᱨᱟᱹᱭ ᱛᱟᱦᱮᱸ ᱠᱟᱱ ᱦᱚᱛᱮ ᱛᱮ ᱱᱚᱣᱟ ᱜᱷᱚᱴᱚᱱᱟ ᱜᱷᱚᱴᱟᱣ ᱠᱟᱱᱟ ᱯᱟᱨᱠ ᱥᱴᱨᱤᱴ ᱨᱮᱱᱟᱜ ᱠᱟᱱᱰᱚ ᱨᱮ᱾ ᱩᱱᱤᱭᱟᱜ ᱜᱮ ᱫᱳᱥ ᱛᱟᱦᱮᱸ ᱠᱟᱱ ᱛᱟᱭᱟ᱾ ᱱᱚᱝᱠᱟᱱ ᱟᱭᱢᱟ ᱠᱟᱛᱷᱟᱭ ᱢᱮᱱ ᱤᱫᱤ ᱠᱟᱫᱟ᱾ ᱢᱮᱱᱠᱷᱟᱱ ᱱᱚᱣᱟ ᱠᱚ ᱠᱟᱛᱷᱟ ᱠᱤ ᱢᱮᱱ ᱜᱟᱱᱚᱜᱼᱟ ᱚᱱᱟ ᱴᱷᱟᱶ ᱨᱮ ᱫᱩᱲᱩᱵ ᱠᱟᱛᱮ? ᱫᱩᱠ ᱨᱮᱱᱟᱜ ᱠᱟᱛᱷᱟ ᱫᱚ ᱦᱩᱭᱩᱜ ᱠᱟᱱᱟ, ᱩᱱᱤ ᱫᱚᱭ ᱫᱤᱠᱩ ᱠᱟᱱᱟ, ᱢᱩᱠᱠᱷᱚᱢᱚᱱᱛᱨᱤ ᱠᱟᱱ ᱨᱮᱦᱚᱸᱭ ᱫᱤᱠᱩ ᱠᱟᱱᱟ, ᱩᱱᱤ ᱢᱮᱱ ᱟᱠᱟᱫᱟᱭ᱾ ᱢᱮᱱᱠᱷᱟᱱ ᱟᱨᱚ ᱦᱟᱦᱟᱲᱟ ᱠᱟᱛᱷᱟ ᱫᱚ ᱦᱩᱭᱩᱜ ᱠᱟᱱᱟ ᱱᱚᱣᱟ, ᱢᱤᱫᱴᱟᱝ ᱠᱤᱥᱠᱩ ᱠᱚᱲᱟ, ᱡᱟᱦᱟᱸᱭ ᱠᱚᱫᱚ ᱥᱟᱱᱛᱟᱲ ᱡᱟᱹᱛᱟᱜ ᱱᱟᱜᱟᱢ ᱨᱮᱫᱚ ᱨᱟᱯᱟᱡᱽ ᱢᱮᱱᱛᱮ ᱠᱚ ᱞᱮᱠᱷᱟᱜ ᱛᱟᱦᱮᱸᱫ, ᱦᱚᱭᱛᱳ ᱩᱱᱤ ᱦᱚᱸ ᱥᱟᱥᱚᱱᱤᱭᱟᱹᱭ ᱛᱟᱦᱮᱸ ᱠᱟᱱ ᱦᱚᱛᱮ ᱛᱮ, ᱩᱱᱤ ᱦᱚᱸᱭ ᱢᱮᱱ ᱠᱮᱫᱟ ᱱᱚᱝᱠᱟ᱾ ᱱᱚᱜᱼᱚᱭ ᱛᱚ ᱠᱤᱪᱷᱩ ᱫᱤᱱ ᱢᱟᱲᱟᱝ ᱨᱮ ᱢᱤᱫᱴᱟᱝ ᱠᱩᱲᱤ ᱜᱤᱫᱽᱨᱟᱹ, ᱥᱟᱱᱛᱟᱲ ᱠᱩᱲᱤ ᱜᱤᱫᱽᱨᱟᱹ ᱜᱮ ᱥᱩᱥᱟᱭᱤᱰ ᱠᱮᱫᱟᱭ᱾ ᱟᱫᱚᱭ ᱞᱟᱹᱭᱫᱟ ᱥᱩᱥᱟᱭᱤᱰ ᱵᱟᱝᱠᱷᱟᱱ ᱪᱮᱛᱟ, ᱚᱸᱰᱮ ᱫᱚ ᱱᱩᱠᱩ ᱫᱚ ᱥᱮᱠᱥ ᱞᱟᱹᱜᱤᱫ ᱠᱚ ᱪᱟᱞᱟᱜᱼᱟ᱾ ᱵᱩᱡᱷᱟᱹᱣ ᱫᱟᱲᱮᱭᱟᱜ ᱠᱟᱱᱟ ᱯᱮ? ᱢᱤᱫᱴᱟᱝ ᱥᱟᱱᱛᱟᱲ ᱜᱤᱫᱽᱨᱟᱹ ᱦᱚᱸ ᱪᱮᱫ ᱞᱮᱠᱟ ᱠᱟᱛᱮ ᱢᱤᱫᱴᱟᱝ ᱢᱚᱱᱮ ᱟᱹᱨᱩ ᱯᱷᱮᱨᱟᱜ ᱠᱟᱱ ᱛᱟᱭᱟ, ᱞᱟᱹᱭᱫᱟᱭ ᱱᱚᱣᱟ ᱠᱚᱫᱚ ᱱᱚᱝᱠᱟ ᱦᱩᱭᱩᱜ ᱠᱟᱱᱟ᱾ ᱦᱚᱭᱛᱳ ᱠᱤᱪᱷᱩ ᱟᱵᱚᱨᱮᱱ ᱡᱟᱦᱟᱸᱭ ᱥᱩᱥᱟᱹᱨᱤᱭᱟᱹ ᱠᱟᱱᱟ ᱠᱚ, ᱟᱹᱭᱩᱨᱤᱭᱟᱹ ᱠᱟᱱᱟ ᱠᱚ, ᱟᱵᱚ ᱦᱚᱸᱵᱚᱱ ᱞᱟᱹᱭ ᱵᱚᱱ ᱮᱦᱚᱵ ᱮᱫᱟ, ᱟᱨᱮ ᱱᱚᱣᱟ ᱫᱚ ᱪᱷᱟᱯᱲᱤᱜᱤᱨᱤ ᱠᱟᱱᱟ᱾ ᱢᱮᱱᱠᱷᱟᱱ ᱪᱮᱫᱟᱜ? ᱱᱚᱣᱟ ᱨᱮᱦᱮᱫ ᱪᱮᱫ ᱠᱟᱱᱟ? ᱱᱚᱣᱟ ᱵᱟᱵᱚᱱ ᱩᱭᱦᱟᱹᱨᱟ ᱟᱵᱚ᱾ ᱟᱢ ᱡᱩᱫᱤ ᱥᱩᱥᱟᱹᱨᱤᱭᱟᱹ ᱡᱟᱭᱜᱟ ᱨᱮ ᱢᱮᱱᱟᱜ ᱢᱮᱭᱟ, ᱟᱢ ᱡᱩᱫᱤ ᱟᱹᱭᱩᱨᱤᱭᱟᱹ ᱡᱟᱭᱜᱟ ᱨᱮ ᱢᱮᱱᱟᱜ, ᱞᱤᱰᱟᱨᱥᱤᱯ ᱡᱚᱠᱷᱚᱱᱮᱢ ᱠᱚᱨᱟᱣ ᱮᱫᱟ, ᱟᱢᱟᱜ ᱢᱚᱪᱟ ᱠᱷᱚᱱ ᱱᱚᱣᱟ ᱩᱰᱩᱠᱚᱜᱼᱟ᱾ ᱛᱟᱨ ᱢᱟᱱᱮ ᱩᱱᱤ ᱢᱩᱠᱷᱭᱟᱹ ᱢᱚᱱᱛᱨᱤ, ᱩᱱᱤ ᱠᱤᱥᱠᱩ ᱠᱚᱲᱟ ᱠᱷᱚᱱ ᱟᱢᱟᱜ ᱯᱷᱟᱨᱟᱠ ᱚᱠᱟᱨᱮ? ᱱᱚᱣᱟ ᱪᱷᱟᱯᱲᱤ ᱪᱮᱛᱟᱱ ᱨᱮ ᱢᱤᱫᱴᱟᱝ ᱵᱷᱤᱰᱤᱭᱳᱧ ᱟᱹᱜᱩᱭ ᱛᱟᱵᱚᱱᱟ ᱛᱟᱭᱚᱢ ᱛᱮ᱾ ᱵᱟᱪᱷᱟᱣ ᱠᱚᱣᱟ ᱵᱚᱱ, ᱪᱷᱟᱯᱲᱤ ᱫᱚ ᱚᱠᱚᱭ? ᱪᱷᱟᱯᱲᱤ ᱨᱮᱱᱟᱜ ᱢᱟᱱᱮ ᱪᱮᱫ? ᱠᱷᱟᱱ ᱤᱧᱟᱹᱜ ᱪᱮᱫᱟᱜ ᱪᱚ ᱵᱟᱨ ᱵᱟᱨ ᱢᱚᱱᱮ ᱦᱩᱭᱩᱜ ᱠᱟᱱ ᱛᱤᱧᱟ, ᱟᱵᱚ ᱥᱩᱥᱟᱹᱨᱤᱭᱟᱹ ᱠᱚ ᱡᱟᱦᱟᱸᱭ ᱜᱮ ᱥᱚᱢᱟᱡᱽ ᱥᱟᱢᱟᱝ ᱠᱟᱛᱮ ᱠᱟᱹᱢᱤ ᱵᱚᱱ ᱵᱚᱲᱦᱮ ᱠᱟᱱ ᱫᱚ, ᱟᱵᱚᱣᱟᱜ ᱩᱭᱦᱟᱹᱨ ᱟᱹᱨᱩ ᱞᱟᱜᱟᱜ ᱜᱮᱭᱟ᱾ ᱚᱠᱟ ᱴᱷᱮᱱ ᱪᱚ ᱛᱮᱦᱮᱧ ᱡᱩᱫᱤ ᱟᱢ ᱡᱟᱦᱟᱸ ᱵᱟᱠᱷᱳᱞ ᱨᱮ ᱢᱮᱱᱟᱜ ᱢᱮᱭᱟ, ᱢᱟᱱᱮ ᱯᱚᱱᱚᱛ ᱨᱮ ᱢᱮᱱᱟᱜ ᱢᱮᱭᱟ, ᱟᱢ ᱡᱟᱦᱟᱸ ᱫᱤᱥᱚᱢ ᱨᱮ ᱢᱮᱱᱟᱜ ᱢᱮᱭᱟ, ᱱᱚᱜᱼᱚ ᱱᱚᱰᱮ ᱱᱚᱣᱟ ᱫᱤᱥᱚᱢ ᱨᱮ, ᱱᱚᱣᱟ ᱯᱚᱱᱚᱛ ᱨᱮ ᱡᱩᱫᱤ ᱟᱢᱟᱜ ᱨᱚᱲ ᱨᱮᱱᱟᱜ ᱠᱳᱱᱳ ᱥᱩᱡᱳᱜᱽ ᱵᱟᱝ ᱛᱟᱦᱮᱱ ᱛᱟᱢᱟ, ᱟᱢᱟᱜ ᱡᱩᱫᱤ ᱱᱚᱜᱼᱚ ᱱᱚᱰᱮ ᱟᱢᱟᱜ ᱯᱷᱮᱥ ᱵᱟᱝ ᱛᱟᱦᱮᱱ ᱛᱟᱢᱟ, ᱱᱚᱣᱟ ᱥᱩᱫᱷᱨᱟᱹᱣ ᱠᱟᱜ ᱨᱮᱱᱟᱜ ᱡᱩᱫᱤ ᱟᱢᱟᱜ ᱦᱚᱨᱟ ᱵᱟᱝ ᱛᱟᱦᱮᱱ ᱛᱟᱢᱟ, ᱚᱱᱟ ᱯᱚᱱᱚᱛ ᱨᱮ ᱛᱟᱦᱮᱸ ᱠᱟᱛᱮ ᱟᱢ ᱵᱳᱜᱮᱢ ᱛᱟᱦᱮᱱᱟ, ᱱᱚᱣᱟ ᱫᱚ ᱤᱧᱟᱹᱜ ᱵᱟᱨ ᱵᱟᱨ ᱢᱚᱱᱮ ᱦᱩᱭ ᱠᱟᱱ ᱛᱤᱧᱟᱹ ᱠᱚᱠᱷᱚᱱᱳ ᱵᱟᱝ ᱦᱩᱭ ᱫᱟᱲᱮᱭᱟᱜᱼᱟ᱾ ᱟᱢ ᱚᱸᱰᱮ ᱚᱨᱤᱡᱤᱱᱟᱞ ᱮᱢ ᱛᱟᱦᱮᱱᱟ, ᱱᱚᱰᱮ ᱠᱚᱠᱷᱚᱱᱳ ᱡᱷᱚᱛᱚ ᱜᱮ ᱡᱩᱫᱤ ᱵᱷᱩᱣᱟᱹ ᱦᱩᱭᱩᱜᱼᱟ, ᱨᱟᱥᱴᱨᱚ ᱡᱩᱫᱤ ᱡᱟᱦᱟᱱᱟᱜ ᱵᱟᱭ ᱢᱚᱱᱮᱭᱟ, ᱟᱢ ᱫᱟᱹᱲ ᱫᱟᱹᱲ ᱛᱮᱢ ᱫᱟᱹᱲ ᱞᱟᱸᱜᱟ ᱪᱟᱵᱟᱜᱼᱟ᱾ ᱟᱵᱚ ᱫᱚᱠᱚ ᱟᱸᱫᱟᱜᱮᱫ ᱵᱚᱱᱟ᱾ ᱟᱢ ᱵᱷᱤᱛᱤᱨ ᱨᱮ ᱡᱩᱢᱤᱫ ᱵᱟᱹᱧ ᱛᱮᱭᱟᱨ ᱦᱚᱪᱚᱣᱟᱜᱼᱟ᱾ ᱱᱚᱣᱟ ᱫᱤᱠᱩ ᱠᱚ ᱩᱭᱦᱟᱹᱨ ᱠᱟᱫᱟ, ᱱᱚᱣᱟ ᱨᱟᱥᱴᱨᱚᱭ ᱩᱭᱦᱟᱹᱨ ᱮᱫᱟ᱾ ᱟᱢ ᱵᱷᱤᱛᱤᱨ ᱨᱮ ᱡᱩᱢᱤᱫ ᱵᱟᱹᱧ ᱛᱮᱭᱟᱨ ᱦᱚᱪᱚᱣᱟᱜᱼᱟ᱾ ᱛᱮᱦᱮᱧ ᱱᱚᱰᱮ ᱢᱤᱫᱴᱟᱝ ᱜᱷᱚᱴᱚᱱᱟᱧ ᱜᱷᱚᱴᱟᱣ ᱠᱟᱫᱟ, ᱚᱸᱰᱮ ᱞᱟᱝ ᱫᱟᱹᱲ ᱤᱫᱤ ᱦᱚᱪᱚ ᱢᱮᱭᱟ᱾ ᱟᱨ ᱢᱤᱫᱴᱟᱝ ᱡᱟᱭᱜᱟ ᱨᱮ ᱚᱱᱟ ᱟᱹᱣᱨᱤ ᱞᱟᱲᱮᱡᱚᱜ ᱨᱮᱜᱮ ᱟᱨ ᱢᱤᱫᱴᱟᱝ ᱡᱟᱭᱜᱟ ᱨᱮ ᱜᱷᱚᱴᱚᱱᱟᱧ ᱜᱷᱚᱴᱟᱣ, ᱚᱸᱰᱮ ᱦᱚᱸ ᱞᱟᱝ ᱫᱟᱹᱲ ᱤᱫᱤ ᱦᱚᱪᱚ ᱢᱮᱭᱟ᱾ ᱢᱟᱱᱮ ᱚᱱᱮ ᱯᱷᱩᱴᱵᱚᱞ ᱠᱷᱮᱞ ᱞᱮᱠᱟ, ᱟᱨᱡᱮᱱᱴᱤᱱᱟ ᱥᱟᱞᱟᱜ ᱡᱩᱫᱤ ᱚᱱᱮ ᱠᱟᱰᱟ ᱵᱷᱮᱰᱟ ᱠᱷᱮᱞ ᱠᱚᱲᱟ ᱡᱩᱫᱤ ᱯᱷᱩᱴᱵᱚᱞ ᱠᱚ ᱠᱷᱮᱞᱟ, ᱩᱱᱠᱩ ᱪᱮᱫ ᱞᱮᱠᱟ ᱠᱚ ᱱᱟᱪᱟᱣ ᱦᱚᱪᱚᱜᱼᱟ, ᱚᱱᱠᱟ ᱠᱚ ᱱᱟᱪᱟᱣᱮᱫ ᱵᱚᱱᱟ᱾ ᱠᱷᱟᱱ ᱟᱨ ᱟᱵᱚ ᱫᱚ ᱥᱮ ᱟᱵᱚᱣᱟᱜ ᱵᱤᱵᱮᱠ ᱦᱚᱸ ᱵᱟᱹᱭ ᱵᱟᱹᱭᱛᱮ, ᱵᱟᱹᱭ ᱵᱟᱹᱭᱛᱮ ᱚᱱᱟ ᱦᱚᱨᱛᱮ ᱛᱟᱲᱟᱢᱮ ᱮᱦᱚᱵ ᱮᱫᱟ᱾ ᱚᱱᱟ ᱦᱚᱨᱛᱮ ᱛᱟᱲᱟᱢᱮ, ᱵᱤᱵᱮᱠ ᱚᱠᱟ ᱦᱤᱞᱳᱜ ᱫᱷᱚᱝᱥᱚᱜᱼᱟ ᱥᱮ, ᱱᱤᱛᱚᱜ ᱦᱚᱸ ᱚᱱᱛᱚᱛᱚ ᱯᱚᱠᱠᱷᱮᱧ ᱢᱮᱱ ᱫᱟᱲᱮᱭᱟᱜᱼᱟ, ᱥᱟᱱᱛᱟᱲ ᱡᱟᱹᱛ ᱛᱟᱞᱟ ᱨᱮᱫᱚ ᱢᱤᱫᱴᱟᱝ ᱥᱚᱢᱟᱡᱽ ᱢᱮᱱᱛᱮ ᱢᱤᱫᱴᱟᱝ ᱡᱤᱱᱤᱥ ᱢᱮᱱᱟᱜᱼᱟ, ᱡᱟᱦᱟᱸ ᱥᱚᱢᱟᱡᱽ ᱨᱮᱱᱟᱜ ᱥᱮᱱᱴᱤᱢᱮᱱᱴ ᱛᱮ ᱛᱮᱦᱮᱧ ᱟᱵᱚ ᱵᱚᱱ ᱡᱩᱢᱤᱫᱚᱜ ᱠᱟᱱᱟ, ᱢᱤᱫ ᱵᱟᱨ ᱯᱨᱚᱛᱤᱨᱳᱫᱷ ᱯᱨᱚᱛᱤᱵᱟᱫ ᱵᱚᱱ ᱠᱚᱨᱟᱣ ᱫᱟᱲᱮᱭᱟᱜ ᱠᱟᱱᱟ, SDO BDO ᱴᱷᱮᱱ ᱰᱮᱯᱩᱴᱮᱥᱚᱱ ᱵᱚᱱ ᱠᱚᱨᱟᱣ ᱫᱟᱲᱮᱭᱟᱜ ᱠᱟᱱᱟ᱾ ᱢᱮᱱᱠᱷᱟᱱ ᱫᱤᱠᱩᱣᱟᱜ ᱥᱟᱢᱟᱡᱤᱠ ᱥᱚᱝᱜᱚᱴᱷᱚᱱ ᱠᱚᱫᱚ ᱥᱮ, ᱵᱩᱡᱽ ᱠᱟᱜ ᱯᱮ, ᱫᱩᱨᱜᱟᱹ ᱯᱩᱡᱟᱹ ᱯᱟᱞᱚᱱ ᱪᱷᱟᱲᱟ, ᱫᱩᱨᱜᱟᱹ ᱯᱩᱡᱟᱹ ᱠᱚᱨᱟᱣ ᱪᱷᱟᱲᱟ, ᱠᱟᱞᱤ ᱯᱩᱡᱟᱹ, ᱫᱩᱨᱜᱟᱹ ᱯᱩᱡᱟᱹ, ᱥᱚᱨᱚᱥᱚᱛᱤ ᱯᱩᱡᱟᱹ, ᱳᱭ ᱯᱨᱚᱡᱟᱛᱚᱱᱛᱨᱚ ᱫᱤᱵᱚᱥ, ᱱᱚᱣᱟ ᱠᱚ ᱢᱟᱱᱟᱣ ᱪᱷᱟᱲᱟ ᱥᱮ ᱦᱚᱨ ᱨᱮ ᱟᱬᱜᱚᱱ ᱞᱮᱠᱟᱱ ᱫᱟᱲᱮ ᱠᱚ ᱟᱫ ᱟᱠᱟᱫ ᱛᱟᱠᱚᱣᱟ᱾ ᱟᱵᱚ ᱦᱚᱸ ᱡᱩᱫᱤ ᱟᱵᱚᱣᱟᱜ ᱵᱤᱵᱮᱠ ᱫᱷᱚᱝᱥᱚᱜᱼᱟ, ᱟᱵᱚ ᱱᱤᱨᱞᱚᱡᱽᱡᱚ ᱵᱷᱮᱨᱚᱴᱤᱭᱟᱹ ᱦᱚᱸᱜᱼᱚ ᱱᱚᱝᱠᱟᱱ ᱡᱟᱭᱜᱟ ᱨᱮ ᱟᱵᱚᱣᱟᱜ ᱢᱚᱱᱮ ᱡᱤᱣᱤ ᱛᱮᱭᱟᱨ ᱨᱟᱠᱟᱵᱟ ᱥᱮ ᱟᱹᱨᱩ ᱯᱷᱮᱨᱟᱜᱼᱟ ᱥᱮ, ᱟᱵᱚ ᱦᱚᱸ ᱢᱤᱫ ᱫᱤᱱ ᱠᱤᱱᱛᱩ ᱚᱱᱟ ᱴᱷᱟᱶ ᱨᱮᱵᱚᱱ ᱪᱟᱞᱟᱜᱼᱟ᱾ ᱤᱱᱟᱹ ᱦᱤᱞᱳᱜ ᱫᱚ ᱟᱵᱚ ᱤᱫᱤ ᱠᱟᱛᱮ ᱞᱚᱠᱟ ᱜᱩᱴᱤ ᱞᱮᱠᱟ ᱫᱤᱠᱩ ᱠᱚ ᱠᱷᱮᱞᱟ᱾ ᱠᱷᱟᱱ ᱱᱚᱜᱼᱚᱭ ᱡᱮ ᱱᱚᱣᱟ ᱜᱷᱚᱴᱚᱱᱟ ᱜᱷᱚᱴᱟᱜ ᱠᱟᱱᱟ, ᱱᱤᱨᱜᱷᱤᱱ ᱜᱷᱚᱴᱚᱱᱟ ᱠᱚ ᱜᱷᱚᱴᱟᱜ ᱠᱟᱱᱟ, ᱨᱟᱢᱯᱩᱨ ᱦᱟᱴ ᱨᱮᱱᱟᱜ ᱢᱤᱫᱴᱟᱝ ᱜᱷᱚᱴᱚᱱᱟ ᱧᱮᱞᱛᱮ ᱟᱨᱦᱚᱸᱧ ᱦᱟᱦᱟᱲᱟ ᱟᱠᱟᱱᱟ᱾ ᱟᱵᱚᱨᱮᱱ ᱜᱮ ᱢᱤᱫᱴᱟᱝ ᱠᱚᱲᱟ, ᱩᱱᱤ ᱦᱚᱸ ᱟᱹᱭᱩᱨᱤᱭᱟᱹ ᱠᱟᱱᱟᱭ, ᱥᱳᱥᱟᱞ ᱢᱤᱰᱤᱭᱟ ᱨᱮ ᱪᱟᱸ ᱯᱷᱟᱴᱟᱣ ᱪᱟᱵᱟᱭᱮᱱᱟ᱾ ᱩᱱᱤ ᱫᱚ ᱵᱟᱝᱢᱟ ᱫᱷᱟᱢᱟ ᱪᱟᱯᱟ ᱞᱟᱹᱜᱤᱫ ᱮ ᱠᱟᱨᱵᱟᱨ ᱮᱫᱟ᱾ ᱪᱮᱫᱟᱜ? ᱱᱚᱜᱼᱚ ᱱᱚᱝᱠᱟᱱ ᱜᱷᱚᱴᱚᱱᱟ ᱛᱮ ᱛᱮᱦᱮᱧ ᱟᱵᱚ ᱦᱚᱨᱮᱠ ᱨᱚᱠᱚᱢ ᱵᱚᱱ ᱪᱤᱱᱛᱟᱹᱭᱮᱫᱟ, ᱦᱚᱨᱮᱠ ᱨᱚᱠᱚᱢ ᱵᱚᱱ ᱠᱟᱹᱢᱤ ᱠᱟᱱᱟ, ᱦᱚᱨᱮᱠ ᱨᱚᱠᱚᱢ ᱵᱚᱱ ᱨᱚᱲ ᱮᱫᱟ᱾ ᱢᱮᱱᱠᱷᱟᱱ ᱚᱠᱟ ᱴᱷᱟᱶ ᱨᱮ ᱨᱚᱲ ᱞᱟᱜᱟᱜᱼᱟ, ᱚᱠᱟ ᱴᱷᱟᱶ ᱨᱮ ᱛᱷᱤᱨ ᱠᱚᱜ ᱞᱟᱜᱟᱜᱼᱟ, ᱩᱭᱦᱟᱹᱨ ᱫᱚᱨᱠᱟᱨ᱾ ᱱᱚᱣᱟ ᱠᱚᱦᱚᱸ ᱥᱩᱥᱟᱹᱨᱤᱭᱟᱹ ᱢᱚᱱᱮ ᱩᱭᱦᱟᱹᱨ ᱫᱚᱨᱠᱟᱨ᱾ ᱟᱨ ᱵᱟᱝᱠᱷᱟᱱ ᱫᱚ ᱩᱭᱦᱟᱹᱨ ᱛᱮᱦᱮᱧ ᱡᱩᱫᱤ ᱵᱟᱵᱚᱱ ᱟᱹᱨᱩᱭ ᱛᱟᱵᱚᱱᱟ, ᱟᱵᱚᱱᱟᱜ ᱥᱮᱪᱮᱫ ᱥᱤᱠᱷᱱᱟᱹᱛ ᱛᱮ ᱯᱟᱠᱚᱴ ᱦᱟᱛᱟᱝ ᱡᱩᱫᱤ ᱛᱮᱦᱮᱧ ᱵᱟᱵᱚᱱ ᱥᱚᱜ ᱥᱮᱴᱮᱡ ᱛᱟᱵᱚᱱᱟ, ᱠᱷᱟᱹᱞᱤ ᱡᱩᱫᱤ ᱡᱟᱦᱟᱸᱭ ᱜᱮ ᱚᱠᱚᱭ ᱚᱠᱟ ᱴᱷᱮᱱ ᱵᱟᱝ ᱨᱚᱲ ᱨᱮᱱᱟᱜ ᱦᱚᱸ ᱠᱷᱟᱹᱞᱤᱢ ᱢᱮᱱ ᱜᱚᱫ ᱠᱮᱫᱟ, "ᱫᱚᱢᱮᱭᱟᱭ ᱯᱚᱱᱰᱤᱛᱚᱜ ᱠᱟᱱᱟ, ᱫᱚᱢᱮ ᱯᱚᱱᱰᱤᱛ ᱱᱩᱠᱩ ᱫᱚ, ᱢᱟᱭᱟ ᱟᱯᱮ ᱫᱚ ᱪᱮᱫ ᱦᱚᱸ ᱵᱟᱯᱮ ᱪᱤᱠᱟᱹ ᱞᱮᱫ ᱫᱚ", ᱱᱚᱜᱼᱚ ᱱᱚᱣᱟ ᱠᱟᱛᱷᱟ ᱠᱚ ᱨᱚᱲ ᱠᱟᱛᱮ ᱫᱚ ᱥᱮ ᱟᱠᱷᱲᱟ ᱨᱮ, ᱟᱠᱷᱲᱟ ᱪᱚᱢᱠᱟᱣ ᱠᱟᱜ ᱜᱟᱱᱚᱜᱼᱟ, ᱠᱟᱡᱮᱨ ᱠᱟᱡᱽ ᱵᱟᱝ ᱜᱟᱱᱚᱜᱼᱟ᱾ ᱠᱷᱟᱱ ᱤᱧᱟᱹᱜ ᱵᱟᱨ ᱵᱟᱨ ᱱᱚᱣᱟ ᱜᱮ ᱢᱚᱱᱮ ᱦᱩᱭᱩᱜ ᱠᱟᱱ ᱛᱤᱧᱟᱹ, ᱥᱩᱥᱟᱹᱨᱤᱭᱟᱹ ᱢᱚᱱᱮ ᱟᱢ ᱦᱚᱸ ᱟᱹᱨᱩᱭ ᱛᱟᱢ, ᱟᱢᱟᱜ ᱦᱟᱛᱟᱝ, ᱥᱤᱠᱠᱷᱤᱛᱚ ᱦᱟᱛᱟᱝ ᱥᱚᱜ ᱥᱮᱴᱮᱡ ᱛᱟᱢ, ᱟᱨ ᱵᱟᱝᱠᱷᱟᱱ ᱦᱩᱞ ᱦᱩᱞ ᱛᱮᱜᱮ ᱰᱷᱚᱰᱟ ᱨᱮᱢ ᱦᱚᱸᱡᱟᱝ ᱟᱫᱚᱜᱼᱟ᱾ ᱢᱟ ᱮᱱᱠᱷᱟᱱ ᱥᱟᱱᱟᱢ ᱠᱚ ᱟᱨ ᱢᱤᱫ ᱫᱷᱟᱣ ᱥᱟᱨᱦᱟᱣ ᱟᱨ ᱡᱚᱦᱟᱨ ᱪᱟᱞ ᱠᱟᱛᱮ ᱛᱮᱦᱮᱧᱟᱜ ᱱᱚᱣᱟ ᱦᱩᱰᱤᱧ ᱢᱟᱪᱷᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱟᱨ ᱟᱹᱰᱤ ᱨᱟᱹᱜᱤ ᱛᱮ ᱢᱤᱫᱴᱟᱝ ᱠᱟᱛᱷᱟ ᱜᱤᱧ ᱢᱮᱱᱟ, ᱡᱟᱦᱟᱸᱭ ᱥᱟᱱᱛᱟᱲ ᱠᱩᱲᱤ ᱜᱤᱫᱽᱨᱟᱹ ᱠᱚᱣᱟᱜ ᱦᱚᱲᱢᱚ ᱨᱮ ᱡᱟᱦᱟᱸᱭ ᱛᱮᱦᱮᱧ ᱛᱤ ᱠᱚ ᱮᱢ ᱟᱠᱟᱫᱟ, ᱱᱚᱝᱠᱟ ᱜᱮ ᱵᱷᱚᱵᱤᱥᱥᱚᱛ ᱨᱮᱵᱚᱱ ᱛᱮᱭᱟᱨᱚᱜ ᱢᱟ, ᱱᱚᱝᱠᱟ ᱜᱮ ᱢᱤᱫᱴᱟᱝ ᱡᱩᱢᱤᱫ ᱵᱚᱱ ᱛᱮᱭᱟᱨ ᱨᱟᱠᱟᱵ ᱢᱟ, ᱵᱩᱫᱽᱫᱷᱤᱫᱤᱯᱛᱚ ᱡᱩᱢᱤᱫ, ᱡᱟᱦᱟᱸ ᱨᱮᱫᱚ ᱫᱤᱠᱩ ᱦᱚᱯᱚᱱ ᱠᱚ, ᱮᱴᱟᱜ ᱡᱟᱹᱛ ᱨᱮᱱ ᱦᱚᱲ ᱠᱚ ᱚᱸᱰᱮ ᱚᱱᱛᱮ ᱛᱤ ᱢᱟᱲᱟᱝ ᱦᱚᱸ ᱦᱟᱡᱟᱨ ᱦᱟᱡᱟᱨ ᱵᱟᱨ ᱠᱚ ᱩᱭᱦᱟᱹᱨ ᱢᱟ᱾ ᱱᱚᱜᱼᱚ ᱱᱚᱝᱠᱟᱱ ᱚᱥᱟᱢᱵᱷᱮᱲ ᱢᱤᱫᱴᱟᱝ ᱟᱸᱥ ᱫᱚᱦᱚ ᱠᱟᱛᱮ ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫ ᱠᱮᱫᱟ᱾ ᱢᱟ ᱮᱱᱠᱷᱟᱱ ᱥᱟᱨᱦᱟᱣ ᱥᱟᱱᱟᱢ ᱠᱚ, ᱡᱚᱦᱟᱨ᱾